ᱥᱟᱱᱟᱢ ᱠᱚ ᱡᱚᱦᱟᱨ᱾ ᱜᱮᱭᱟᱱ ᱥᱤᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱚᱱᱚᱬᱦᱮ ᱵᱟᱦᱟ ᱰᱷᱟᱹᱞᱩᱣᱟᱹᱜ ᱨᱮᱱᱟᱜ ᱯᱮ ᱦᱟᱹᱴᱤᱧ, ᱢᱮᱱᱫᱚ ᱯᱟᱨᱴ 3᱾ ᱡᱟᱦᱟᱸᱭ ᱠᱚ ᱡᱩᱫᱤ ᱯᱟᱨᱴ 1 ᱟᱨ ᱯᱟᱨᱴ 2 ᱵᱷᱤᱰᱤᱭᱳ ᱵᱟᱵᱚᱱ ᱧᱮᱞ ᱟᱠᱟᱫᱼᱟ, ᱥᱟᱱᱟᱢ ᱠᱚ ᱟᱨᱫᱟᱥ ᱚᱱᱟ ᱦᱚᱸᱵᱚᱱ ᱧᱮᱞ ᱢᱟ᱾ ᱟᱨ ᱛᱮᱦᱮᱧᱟᱜ ᱚᱱᱚᱬᱦᱮ ᱢᱮᱱᱫᱚ ᱱᱚᱣᱟ ᱫᱚ ᱢᱩᱪᱟᱹᱫ ᱵᱷᱤᱰᱤᱭᱳ ᱠᱟᱱᱟ ᱦᱟᱸᱜ᱾ ᱟᱨ ᱱᱚᱣᱟ ᱵᱷᱤᱰᱤᱭᱳ ᱛᱮᱫᱚ ᱦᱟᱸᱜ ᱡᱟᱦᱟᱸ ᱛᱤᱱᱟᱹᱜ ᱜᱮ ᱚᱱᱚᱬᱦᱮ ᱠᱚ ᱛᱟᱦᱮᱸ ᱞᱮᱱᱟ, ᱱᱚᱣᱟ ᱵᱷᱤᱰᱤᱭᱳ ᱨᱮᱜᱮ ᱦᱟᱸᱜ ᱵᱚᱱ ᱪᱟᱵᱟᱭᱟ᱾ ᱦᱮᱸ, ᱯᱩᱭᱞᱩ ᱵᱷᱤᱰᱤᱭᱳ ᱨᱮᱫᱚ ᱢᱚᱬᱮ ᱜᱚᱴᱟᱝ ᱚᱱᱚᱬᱦᱮ ᱮᱢ ᱞᱮᱱᱟ, ᱫᱚᱥᱟᱨ ᱵᱷᱤᱰᱤᱭᱳ ᱨᱮᱫᱚ ᱛᱩᱨᱩᱭ ᱜᱚᱴᱟᱝ, ᱟᱨ ᱛᱮᱥᱟᱨ ᱵᱷᱤᱰᱤᱭᱳ ᱨᱮᱫᱚ ᱛᱩᱨᱩᱭ ᱜᱚᱴᱟᱝ ᱚᱱᱚᱬᱦᱮ ᱦᱟᱸᱜ ᱢᱮᱱᱟᱜᱼᱟ᱾ ᱫᱮᱞᱟ ᱛᱟᱦᱚᱞᱮ ᱚᱱᱟ ᱚᱱᱚᱬᱦᱮ ᱠᱚᱵᱚᱱ ᱧᱮᱞ ᱥᱟᱸᱜᱮᱭᱟ᱾ ᱚᱱᱟ ᱚᱱᱚᱬᱦᱮ ᱠᱚᱫᱚ ᱦᱩᱭᱩᱜ ᱠᱟᱱᱟ 12 ᱨᱮ ᱥᱟᱱ ᱥᱤᱸᱜᱟᱹᱨ, 13 ᱨᱮ ᱟᱵᱚ ᱡᱟᱱᱟᱢ ᱫᱤᱥᱚᱢ, 14 ᱨᱮ ᱠᱩᱞᱤ, 15 ᱨᱮ ᱦᱮᱲᱮᱢ, 16 ᱨᱮ ᱦᱟᱯᱟᱨᱟᱣ ᱟᱨ 17 ᱨᱮᱫᱚ ᱠᱚᱭ ᱡᱚᱝ᱾ ᱛᱮᱦᱮᱧ ᱛᱟᱦᱚᱞᱮ ᱱᱚᱣᱟ ᱚᱱᱚᱬᱦᱮ ᱠᱚᱜᱮ ᱥᱟᱱᱟᱢ ᱠᱚᱧ ᱯᱟᱲᱦᱟᱣ ᱟᱸᱡᱚᱢ ᱵᱚᱱᱟ᱾ ᱫᱮᱞᱟ ᱛᱟᱦᱚᱞᱮ ᱵᱚᱱ ᱟᱸᱡᱚᱢ ᱥᱟᱸᱜᱮᱭᱟ᱾ 12 ᱨᱮᱭᱟᱜ ᱚᱱᱚᱬᱦᱮ ᱦᱩᱭᱩᱜ ᱠᱟᱱᱟ ᱥᱟᱱ ᱥᱤᱸᱜᱟᱹᱨ᱾ ᱟᱹᱭᱩᱵ ᱨᱟᱹᱱᱤ ᱡᱷᱟᱯ ᱨᱟᱹᱞᱤ ᱥᱤᱸᱫᱩᱨ ᱠᱷᱟᱹᱱᱰᱤ ᱥᱟᱡᱽ ᱯᱟᱹᱪᱷᱤᱢ ᱠᱷᱚᱸᱰ ᱨᱮ ᱛᱤᱸᱜᱩᱭᱮᱱ ᱥᱟᱢᱟᱱᱚᱢ ᱨᱤᱢᱤᱞ ᱛᱟᱡᱽ᱾ ᱞᱤᱞ ᱨᱚᱝ ᱦᱚᱲᱢᱚ ᱱᱤᱯᱷᱩᱴ ᱜᱮ ᱩᱵ ᱞᱩᱫᱜᱩᱵ ᱞᱩᱫᱜᱩᱵ ᱢᱮᱫ ᱢᱟ ᱠᱩᱴᱤ ᱧᱩᱛ ᱜᱟᱡᱟᱲ ᱢᱟᱨᱟᱝ ᱫᱟᱹᱭ ᱱᱟᱹᱭᱩᱵ᱾ ᱛᱮᱲᱮᱫ ᱨᱚᱴᱮ ᱜᱷᱩᱜᱩᱨᱤ ᱩᱨᱩ ᱰᱷᱟᱱ ᱰᱷᱟᱱ ᱟᱹᱭᱩᱵ ᱫᱟᱨᱟᱢ ᱥᱮᱥᱮᱨᱮᱧ ᱱᱟᱱᱫᱷᱟᱣ ᱮᱱ ᱧᱟᱢᱮᱱ᱾ ᱫᱟᱨᱮ ᱟᱥᱨᱟᱭ ᱴᱷᱮᱫ ᱛᱤᱭᱩᱜ ᱠᱚᱸᱜ ᱨᱟᱹᱥᱠᱟᱹ ᱠᱩᱠᱩᱡ ᱠᱟᱹᱦᱩ ᱠᱩᱲᱤᱫ ᱠᱚ ᱜᱤᱫᱤ ᱠᱤᱥᱱᱤ ᱦᱩᱡ ᱦᱩᱡ᱾ ᱜᱩᱯᱤ ᱠᱚ ᱥᱟᱶ ᱜᱟᱹᱭ ᱢᱮᱨᱚᱢ ᱦᱚᱲ ᱠᱚ ᱪᱟᱛᱚᱢ ᱜᱚᱜ ᱨᱩᱣᱟᱹᱲ ᱠᱟᱱ ᱠᱚ ᱦᱚ ᱦᱟᱹᱱᱠᱩ ᱩᱢᱩᱞ ᱛᱮ ᱚᱲᱟᱜ᱾ ᱪᱤᱯ ᱪᱤᱲᱤᱯ ᱥᱤᱢ ᱥᱩᱠᱨᱤ ᱯᱷᱮᱸᱠ ᱯᱷᱮᱸᱠ ᱜᱮᱰᱮ ᱠᱚ ᱱᱤᱨᱟᱹᱭ ᱵᱟᱲᱟᱜ ᱠᱚᱞᱮ ᱨᱮ ᱵᱚᱞᱚ ᱧᱟᱢᱟᱱ ᱠᱚ, ᱵᱚᱞᱚ ᱧᱟᱢᱟᱱ ᱠᱚ᱾ ᱫᱟᱨᱮ ᱱᱟᱹᱲᱤ ᱢᱟ ᱱᱤᱡᱷᱩᱢ ᱥᱚᱛ ᱢᱟ ᱥᱟᱡ ᱥᱩᱡ ᱛᱩᱭᱩ ᱨᱩᱸᱰᱟᱹᱣᱟᱜ ᱟᱣᱛᱟᱱ ᱪᱩᱛ ᱦᱚᱸ ᱪᱷᱩᱡ ᱪᱷᱩᱡ᱾ ᱠᱷᱟᱱ ᱥᱟᱹᱨᱫᱤ ᱥᱟᱡᱮ ᱵᱚᱫᱚᱞ ᱠᱟᱱ ᱟᱸᱥ ᱡᱤᱨᱟᱹᱣ ᱧᱟᱢ ᱡᱚᱝ ᱥᱤᱸᱫᱩᱨ ᱵᱚᱫᱚᱞ ᱰᱷᱟᱸᱠ ᱤᱯᱤᱞ ᱴᱤᱯᱟᱹᱱᱟᱹᱭ ᱢᱚᱞᱚᱝ᱾ ᱟᱫᱚ ᱪᱮᱞᱰᱷᱟ ᱨᱤᱢᱤᱞ ᱠᱟᱹᱨᱤ ᱫᱟᱝ ᱡᱚᱨᱚ ᱠᱮᱫᱟᱭ ᱫᱟᱜ ᱯᱩᱨᱩᱣᱟᱹ ᱠᱷᱚᱱ ᱟᱵ ᱟᱹᱵᱩᱜ ᱡᱟᱸᱜᱟ ᱫᱟᱨᱟᱢ ᱫᱟᱜ᱾ ᱠᱷᱟᱱ ᱵᱟᱹᱨᱩᱰᱟᱝ ᱫᱚ ᱛᱩᱢᱮ ᱫᱟᱜ ᱨᱚᱴᱮ ᱢᱟ ᱴᱟᱢᱟᱠ ᱜᱷᱩᱜᱩᱨᱤ ᱩᱨᱩ ᱠᱩᱲᱤ ᱡᱚᱢᱮᱠᱮ ᱡᱚᱢᱚᱠ᱾ 14 ᱨᱮᱱᱟᱜ ᱚᱱᱚᱬᱦᱮ, ᱟᱵᱚ ᱡᱟᱱᱟᱢ ᱫᱤᱥᱚᱢ᱾ ᱨᱮᱸᱜᱮᱡ ᱦᱚᱲ ᱛᱮ ᱯᱮᱨᱮᱡ ᱟᱠᱟᱱ ᱟᱵᱚ ᱱᱚᱣᱟ ᱥᱟᱱᱛᱟᱲ ᱯᱟᱨᱜᱚᱱ ᱞᱮᱞᱦᱟ ᱨᱮᱭᱟᱜ ᱱᱟᱥᱚᱞ ᱫᱤᱥᱚᱢ ᱥᱚᱨᱮᱥ ᱥᱟᱱᱟᱢ ᱠᱷᱚᱱᱟᱜ᱾ ᱚᱱᱟ ᱦᱩᱫᱤᱥ ᱵᱟᱦᱮᱨ ᱛᱮᱭᱟᱨ ᱟᱠᱟᱱ ᱫᱤᱥᱚᱢ ᱵᱟᱦᱮᱨ ᱧᱮᱞᱚᱜ᱾ ᱪᱚᱲᱚᱝ ᱱᱚᱝᱠᱟᱱ ᱫᱤᱥᱚᱢ ᱚᱠᱟ ᱨᱮᱦᱚᱸ ᱚᱦᱚᱢ ᱧᱟᱢ ᱞᱮ ᱛᱤᱥ ᱦᱚᱸ᱾ ᱥᱟᱱᱟᱢ ᱠᱷᱚᱱᱟᱜ ᱥᱚᱨᱚᱥ ᱜᱮᱭᱟ ᱟᱵᱚ ᱡᱟᱱᱟᱢ ᱫᱤᱥᱚᱢ, ᱚᱱᱟ ᱟᱵᱚ ᱡᱟᱱᱟᱢ ᱫᱤᱥᱚᱢ, ᱚᱱᱟ ᱟᱵᱚ ᱡᱟᱱᱟᱢ ᱫᱤᱥᱚᱢ᱾ ᱚᱞᱚᱜ ᱯᱟᱲᱦᱟᱣ ᱟᱹᱠᱤᱞ ᱰᱟᱦᱟᱨ ᱵᱟᱹᱜᱤ ᱠᱟᱛᱮᱫ ᱞᱚᱸᱜᱚᱨ ᱪᱚᱸᱜᱚᱨ ᱛᱟᱦᱮᱱᱟᱠᱚ ᱚᱠᱟᱨᱮᱱ ᱵᱟᱝ ᱠᱟᱞᱟ ᱠᱟᱬᱟ ᱛᱮᱜᱮ ᱵᱟᱹᱱᱤᱡ ᱵᱮᱯᱟᱨ ᱫᱤᱥᱚᱢ ᱫᱟᱬᱟᱱ ᱨᱮ ᱠᱩᱸᱭ ᱨᱚᱴᱮ ᱞᱮᱠᱟᱜᱮ᱾ ᱦᱤᱥᱠᱟᱹ ᱦᱩᱞᱟᱹᱢ ᱥᱟᱦᱛᱟ ᱱᱩᱱᱟᱹᱜ ᱚᱠᱟᱨᱮ ᱵᱟᱝ ᱱᱩᱱᱟᱹᱜ ᱧᱟᱢᱚᱜ, ᱚᱠᱟᱨᱮ ᱵᱟᱝ ᱵᱚᱸᱜᱟ ᱵᱩᱨᱩ ᱰᱟᱯᱟᱱ ᱫᱟᱯᱟᱞ ᱛᱚᱯᱚᱞ ᱛᱚᱯᱚᱢ ᱥᱮᱛᱟᱜ ᱟᱹᱭᱩᱵ ᱱᱮᱭᱟᱣ ᱡᱷᱚᱜᱟᱲ ᱛᱚᱠᱟᱨᱮ ᱵᱟᱢ ᱟᱸᱡᱚᱢ᱾ ᱢᱮᱫ ᱥᱟᱢᱟᱝ ᱨᱮ ᱦᱟᱡᱟᱨ ᱵᱟᱹᱲᱤᱡ, ᱠᱩᱥᱤ ᱨᱟᱹᱥᱠᱟᱹ ᱱᱤᱨᱤᱡ ᱪᱷᱤᱨᱤᱡ, ᱚᱠᱟ ᱫᱤᱥᱚᱢ ᱦᱟᱲᱟᱢ ᱵᱩᱰᱷᱤ ᱱᱩᱱᱟᱹᱜ ᱫᱩᱞᱟᱹᱲᱟᱠᱚ, ᱢᱚᱬᱮ ᱥᱤᱧ ᱟᱨ ᱢᱚᱬᱮ ᱧᱤᱫᱟᱹ ᱥᱚᱨᱦᱟᱭ ᱫᱤᱥᱟᱹᱭ ᱢᱟᱵᱚ᱾ ᱮᱸᱜᱟ ᱟᱯᱟ ᱚᱠᱟᱨᱮᱱ ᱦᱚ ᱱᱤᱪᱷᱤᱱᱛ ᱱᱩᱱᱟᱹᱜ ᱛᱟᱦᱮᱱᱟᱠᱚ, ᱦᱚᱯᱚᱱ ᱦᱚᱯᱚᱱ ᱮᱨᱟ ᱡᱚᱛᱚ ᱰᱟᱱᱴᱷᱟᱣ ᱫᱚᱦᱚ ᱠᱚᱨᱮ, ᱟᱨ ᱟᱢ ᱟᱨ ᱢᱟ ᱜᱤᱫᱽᱨᱟᱹ ᱯᱤᱫᱽᱨᱟᱹ ᱢᱟᱭᱟ ᱡᱟᱞᱟ ᱟᱹᱰᱤ ᱜᱮᱠᱚ ᱦᱟᱭ ᱨᱮ᱾ ᱚᱠᱟᱨᱮ ᱦᱚᱲ ᱵᱷᱟᱜᱽᱣᱟ ᱥᱤᱨᱯᱩᱡ ᱠᱷᱟᱴᱟᱜ ᱟᱠᱚ ᱡᱩᱯᱩᱡ ᱡᱩᱯᱩᱡ, ᱫᱤᱠᱩ ᱠᱚ ᱴᱷᱮᱫ ᱛᱷᱚᱲᱟ ᱫᱟᱢ ᱛᱮ ᱟᱯᱱᱟᱨ ᱡᱟᱹᱛ ᱴᱷᱮᱫ ᱫᱚ ᱵᱟᱝ, ᱫᱤᱠᱩ ᱨᱩᱦᱤᱫ ᱡᱚᱢ ᱠᱚ ᱠᱩᱥᱤᱜ ᱟᱯᱱᱟᱨ ᱡᱟᱹᱛᱟᱜ ᱫᱚ ᱵᱟᱝ᱾ ᱜᱚᱴᱟ ᱵᱚᱪᱷᱚᱨ ᱜᱤᱛᱤᱡ ᱫᱩᱲᱩᱵ ᱟᱥᱟᱲ ᱥᱟᱱ ᱨᱮ ᱟᱹᱦᱩᱵ ᱪᱟᱹᱦᱩᱵ ᱠᱟᱹᱢᱤᱭᱟᱠᱚ ᱚᱠᱟᱨᱮᱱ ᱱᱟᱝ ᱱᱩᱱᱟᱹᱜ ᱰᱷᱤᱢᱟᱹᱞᱤᱭᱟᱹ ᱚᱠᱟ ᱫᱤᱥᱚᱢ ᱦᱚᱲ ᱠᱚ ᱱᱚᱝᱠᱟᱱ ᱚᱦᱟᱭ ᱱᱩᱱᱟᱹᱜ ᱠᱩᱦᱲᱤᱭᱟᱹ? ᱟᱯᱱᱟᱨ ᱡᱚᱢᱛᱮ ᱦᱚᱲ ᱚᱠᱟᱨᱮᱱ ᱧᱤᱫᱟᱹ ᱧᱩᱛᱟᱹᱛ ᱯᱟᱨᱟᱵᱽ ᱡᱚᱠᱷᱮᱱ ᱵᱷᱤᱰᱤ ᱵᱟᱨᱟᱜ ᱛᱩᱸᱵᱩᱭ ᱛᱩᱸᱵᱩᱭ ᱛᱩᱢᱫᱟᱜ ᱴᱟᱢᱟᱠ ᱟᱛᱮ ᱦᱟᱨᱚᱱ ᱦᱟᱛᱟᱣ ᱥᱮᱱᱚᱜ ᱟᱠᱚ ᱨᱟᱹᱥᱠᱟᱹ ᱟᱢᱮᱴ ᱢᱮᱱᱛᱮ᱾ ᱢᱟᱱᱣᱟ ᱮᱸᱜᱟᱛ ᱢᱟᱹᱭᱡᱤᱭᱩ ᱠᱚ ᱫᱚ ᱠᱩᱛᱨᱤ ᱞᱮᱠᱟ ᱚᱠᱟ ᱨᱮ ᱫᱚ ᱢᱮᱞᱟ ᱨᱮᱠᱚ ᱮᱱᱮᱡ ᱠᱚᱣᱟ, ᱫᱩᱱᱤᱭᱟᱹ ᱥᱟᱢᱟᱝ ᱨᱮ ᱦᱚᱸ ᱢᱟᱱᱚᱛ ᱵᱚᱫᱚᱞ ᱵᱮᱢᱟᱱ ᱠᱚᱠᱚ ᱛᱚᱠᱟ ᱫᱤᱥᱚᱢ ᱦᱚᱲ ᱠᱚ᱾ ᱚᱠᱟ ᱫᱤᱥᱚᱢ ᱠᱩᱲᱤ ᱠᱚᱲᱟ ᱧᱟᱯᱟᱢ ᱟᱠᱚ ᱱᱚᱝᱠᱟ ᱥᱚᱲᱟ, ᱵᱮᱜᱚᱨ ᱛᱤᱨᱯᱤᱫ ᱨᱤᱪ ᱟᱨ ᱨᱚᱝ ᱛᱮ ᱚᱠᱛᱮ ᱠᱷᱮᱢᱟᱣᱟᱠᱚ ᱦᱟᱲᱟᱢ ᱵᱩᱰᱷᱤ ᱮᱸᱜᱟ ᱟᱯᱟ ᱛᱟᱹᱱᱠᱷᱤ ᱵᱮᱜᱚᱨ ᱡᱚᱛᱚ᱾ ᱠᱩᱲᱤ ᱰᱟᱺᱜᱩᱣᱟᱹ ᱪᱷᱟᱹᱰᱣᱤ ᱡᱚᱛᱚ ᱟᱹᱛᱩ ᱠᱚᱲᱟ ᱜᱩᱛᱤ ᱴᱷᱮᱫ ᱫᱚ ᱚᱠᱟᱨᱮ ᱵᱟᱝ ᱠᱩᱥᱤ ᱞᱮᱠᱟ ᱧᱤᱨ ᱵᱚᱞᱚᱱ ᱠᱟᱱᱟ ᱠᱚ ᱚᱦᱟᱭ ᱡᱟᱶᱟᱭ ᱟᱯᱟ ᱫᱟᱨᱮ ᱫᱩᱞᱟᱹᱲ ᱢᱟᱱᱚᱛ ᱦᱤᱲᱤᱧ ᱟᱠᱚ᱾ ᱚᱠᱟ ᱡᱟᱹᱛ ᱨᱮ ᱡᱚᱵᱨᱟᱹᱱᱤ ᱦᱟᱭ ᱧᱟᱯᱟᱢ ᱥᱟᱦᱴᱟ ᱚᱦᱟᱭ ᱚᱦᱟᱭ ᱠᱚᱪᱟ ᱨᱟᱹᱦᱤ ᱠᱚᱪᱟ ᱦᱟᱹᱨᱤ ᱤᱫᱤᱭᱟᱠᱚ ᱯᱚᱧᱪᱟᱭᱮᱛ ᱵᱟᱹᱜᱤ ᱠᱟᱛᱮ ᱵᱷᱚᱨᱚᱢ ᱫᱟᱯᱟᱞ ᱫᱟᱹᱵᱤᱭᱟᱠᱚ ᱵᱷᱚᱨᱚᱢ ᱱᱚᱴᱟᱝ ᱠᱟᱛᱮ᱾ ᱱᱚᱝᱠᱟᱱᱟᱠᱚ ᱦᱚᱲ ᱚᱠᱟᱨᱮᱱ ᱨᱟᱺᱰᱤ ᱢᱟᱹᱡᱩ ᱵᱷᱟᱹᱭᱟᱹᱛ ᱠᱚᱨᱮᱱ ᱴᱩᱣᱟᱹᱨ ᱠᱩᱲᱤ ᱜᱤᱫᱽᱨᱟᱹ ᱚᱦᱟᱭ ᱟᱯᱟᱛ ᱡᱩᱢᱤ ᱫᱷᱚᱱ ᱠᱷᱚᱱ ᱮᱲᱮ ᱠᱟᱛᱮ ᱞᱟᱜᱟ ᱠᱩᱠᱩ ᱠᱩᱢᱟᱹᱭᱟᱜᱮ ᱦᱮᱲᱟᱱ᱾ ᱡᱩᱣᱟᱹᱱ ᱠᱚᱲᱟ ᱚᱠᱟᱨᱮᱱ ᱵᱟᱝ, ᱧᱟᱢᱚᱜ ᱟᱠᱚ ᱚᱠᱟᱨᱮ ᱵᱟᱝ, ᱮᱸᱜᱟᱛ ᱠᱚᱠᱚ ᱞᱟᱜᱟ ᱠᱚᱣᱟ, ᱟᱯᱟᱛ ᱥᱟᱶ ᱠᱚ ᱛᱟᱯᱟᱢ, ᱮᱨᱟ ᱦᱩᱠᱩᱢ ᱜᱩᱛᱤᱜ ᱫᱚ ᱦᱚ, ᱛᱚᱠᱟᱨᱮ ᱵᱟᱢ ᱟᱸᱡᱚᱢ᱾ ᱱᱚᱝᱠᱟᱱ ᱜᱩᱱ ᱛᱮ ᱯᱮᱨᱮᱡ ᱟᱠᱟᱱ ᱟᱵᱚ ᱱᱚᱣᱟ ᱥᱟᱱᱛᱟᱲ ᱯᱚᱨᱜᱚᱱ, ᱥᱟᱱᱟᱢ ᱦᱚᱲᱟᱜ ᱥᱚᱨᱚᱥ ᱜᱮᱭᱟ ᱮ ᱦᱚ ᱡᱚᱛᱚ ᱵᱚᱭᱦᱟ, ᱤᱧᱤᱧ ᱢᱮᱱᱟ ᱱᱚᱝᱠᱟ ᱥᱚᱨᱚᱥ ᱵᱟᱝ ᱡᱟᱹᱨᱩᱲ ᱟᱵᱚᱱ᱾ 14 ᱨᱮᱱᱟᱜ ᱚᱱᱚᱬᱦᱮ ᱠᱩᱞᱤ᱾ ᱩᱯᱟᱹᱞ ᱪᱮᱠᱟᱛᱮ ᱡᱟᱹᱱᱩᱢᱟᱱᱟ, ᱪᱮᱫᱟᱜ ᱫᱚ ᱠᱩᱸᱭᱰᱤ ᱥᱩᱱᱩᱢᱟᱱᱟ? ᱦᱚᱯᱚᱱ ᱮᱴᱟᱜ ᱨᱮᱱ, ᱮᱴᱟᱜ ᱨᱮᱱ ᱦᱚᱯᱚᱱ ᱫᱩᱨᱮ ᱪᱮᱠᱟᱛᱮ ᱢᱚᱱ ᱢᱤᱞᱟᱹᱣ ᱮᱱ? ᱪᱮᱫᱟᱜ ᱛᱮ ᱟᱺᱠ ᱫᱚ ᱦᱮᱲᱮᱢᱮᱱᱟ, ᱱᱤᱢ ᱢᱟ ᱪᱮᱠᱟᱛᱮ ᱦᱟᱲᱦᱟᱫ ᱮᱱᱟ? ᱢᱤᱫ ᱴᱷᱮᱫ ᱫᱟᱨᱮ ᱮᱱ ᱢᱤᱫ ᱢᱟ ᱦᱟᱥᱟ, ᱡᱚᱛᱚ ᱪᱮᱠᱟᱛᱮ ᱡᱤᱫᱟᱹ ᱡᱩᱫᱟᱹ? ᱯᱚᱛᱟᱢ ᱯᱤᱭᱳ ᱨᱟᱜ ᱪᱟᱜ ᱡᱩᱰᱟᱹᱥᱤ, ᱢᱤᱦᱩ ᱛᱩᱜᱮ ᱨᱟᱜ ᱪᱟᱜ ᱩᱫᱟᱹᱥᱤ, ᱡᱤᱣᱤ ᱢᱟ ᱛᱟᱨᱠᱮᱜ ᱵᱟᱡᱟᱣ ᱪᱮᱠᱟᱛᱮ, ᱢᱚᱱᱮ ᱭᱚᱱᱛᱚᱨ ᱪᱟᱜ ᱫᱷᱩᱠᱮ ᱯᱷᱩᱠᱮ᱾ ᱡᱟᱱᱟᱢ ᱜᱩᱡᱩᱜ ᱥᱟᱹᱨᱤ ᱪᱮᱛᱮ ᱱᱟᱹᱲᱤ, ᱚᱠᱟ ᱠᱚᱨᱤᱜᱚᱞ ᱵᱩᱡᱷᱟᱹᱣ ᱵᱷᱟᱹᱨᱤ, ᱱᱚᱧᱡᱚᱨ ᱨᱮ ᱥᱤᱨᱡᱚᱱ ᱵᱩᱡᱷᱟᱹᱣ ᱵᱟᱦᱨᱮ, ᱪᱟᱞᱟᱣᱮᱫ ᱛᱚᱠᱚᱭ ᱛᱷᱟᱨᱮ ᱛᱷᱟᱨᱮ᱾ ᱨᱮᱸᱜᱮᱡ ᱛᱮᱛᱟᱝ ᱵᱟᱝ ᱪᱮᱠᱟ ᱦᱩᱭᱮᱱ, ᱛᱚᱠᱟ ᱠᱷᱚᱱ ᱫᱩᱞᱟᱹᱲ ᱱᱩᱭᱦᱟᱹᱨ ᱦᱮᱡ ᱮᱫ, ᱵᱷᱚᱭᱚᱱᱚᱠ ᱢᱚᱱᱫᱩᱠ ᱡᱤᱣᱤ ᱦᱤᱨᱫᱟᱹᱱ, ᱚᱠᱟ ᱡᱷᱟᱨᱱᱟ ᱠᱷᱚᱱ ᱵᱷᱩᱢ ᱵᱷᱩᱠᱩᱫ ᱠᱟᱱ᱾ ᱥᱤᱨᱤᱡᱚᱱ ᱵᱩᱢᱵᱩᱜ ᱥᱟᱹᱨᱤ ᱱᱤᱨᱟᱹ ᱠᱟᱹᱨᱤᱜᱚᱞ, ᱪᱮᱫ ᱟᱢ ᱵᱷᱟᱜᱽᱱᱟᱣ ᱮᱨᱟ, ᱟᱢᱜᱮ ᱞᱟᱹᱜᱤᱫ ᱪᱮᱫ ᱱᱟᱢᱜᱮ ᱱᱤᱭᱚᱢ ᱱᱚᱲᱚᱝ ᱦᱟᱡᱟᱨ ᱥᱤᱨᱤᱡᱚᱱ ᱥᱚᱲᱚᱢ ᱥᱚᱦᱟᱱ᱾ ᱵᱩᱢᱵᱩᱜ ᱪᱮᱫ ᱟᱢᱜᱮ ᱥᱤᱨᱤᱡᱚᱱ ᱟᱢ ᱞᱤᱞᱟᱹ ᱵᱩᱡᱷᱟᱹᱣ ᱵᱷᱚᱨ ᱠᱷᱮᱞᱚᱸᱰ ᱟᱹᱫᱤᱢ ᱜᱷᱟᱱᱮ ᱮᱸᱜᱟ ᱟᱯᱟ ᱵᱚᱭᱦᱟ ᱜᱟᱛᱮ ᱡᱚᱛᱚ ᱡᱩᱫᱟᱹ ᱛᱤᱥ ᱦᱩᱭᱮᱱ ᱱᱟᱢᱨᱮ᱾ ᱨᱮᱸᱜᱮᱡ ᱮᱢᱟᱞᱮᱢ, ᱛᱮᱛᱟᱝ ᱮᱢᱟᱞᱮᱢ, ᱚᱦᱠᱟᱣᱟᱢ ᱢᱟᱞᱮ, ᱥᱮᱸᱫᱽᱨᱟ ᱢᱮ ᱟᱢ, ᱵᱮᱦᱟᱡᱽ ᱥᱟᱱᱛᱟᱣ ᱪᱟᱜ ᱪᱟᱢ ᱱᱩᱠᱩ ᱱᱮᱱᱮᱡ ᱩᱠᱩ ᱯᱮᱲᱟ ᱦᱚ ᱱᱟᱢ ᱱᱚᱠᱟ ᱥᱮᱡ᱾ 15 ᱨᱮᱭᱟᱜ ᱚᱱᱚᱬᱦᱮ, ᱦᱮᱲᱮᱢ᱾ ᱜᱩᱲ ᱜᱮ ᱢᱟ ᱦᱮᱲᱮᱢ, ᱪᱤᱱᱤ ᱦᱮᱲᱮᱢ, ᱦᱮᱲᱮᱢ ᱫᱩᱢᱩᱨ ᱨᱟᱥᱟ, ᱢᱤᱴᱷᱟᱹᱭ ᱦᱮᱲᱮᱢ, ᱟᱞᱟᱝ ᱡᱩᱰᱟᱹᱥᱤ ᱱᱚᱣᱟ ᱦᱮᱲᱮᱢ, ᱥᱚᱨᱮᱥ ᱦᱮᱲᱮᱢ ᱫᱚ ᱨᱮᱸᱜᱮᱡ ᱦᱮᱲᱮᱢ᱾ ᱡᱤᱱᱤᱛ ᱨᱮ ᱜᱤᱫᱟᱹᱨ ᱯᱤᱫᱟᱹᱨ ᱦᱮᱲᱮᱢ, ᱟᱹᱨᱤᱪᱟᱹᱞᱤ ᱢᱚᱧᱪ ᱛᱟᱠᱚ ᱦᱮᱲᱮᱢ, ᱥᱟᱨᱦᱟᱣ ᱮᱴᱟᱜ ᱨᱚᱲ ᱱᱟᱨᱜᱮ ᱦᱮᱲᱮᱢ, ᱜᱟᱭᱮ ᱢᱟᱭᱮ ᱨᱚᱲ ᱨᱮᱭᱟᱜ ᱦᱮᱲᱮᱢ᱾ ᱥᱤᱛᱩᱝ ᱴᱟᱴᱣᱟᱥ ᱨᱮ ᱫᱟᱜ ᱢᱟ ᱦᱮᱲᱮᱢ, ᱞᱟᱸᱫᱟ ᱡᱟᱸᱜᱟ ᱨᱮ ᱤᱥᱠᱤᱨ ᱦᱮᱲᱮᱢ, ᱥᱤᱛᱩᱝ ᱢᱟ ᱡᱷᱟᱸᱡᱽ ᱨᱮ ᱱᱩᱢᱩᱞ ᱦᱮᱲᱮᱢ, ᱡᱤᱣᱤ ᱨᱟᱲᱮᱡ ᱨᱚᱲ ᱚᱱᱛᱚᱨ ᱦᱮᱲᱮᱢ᱾ ᱮᱴᱟᱜ ᱠᱚ ᱵᱷᱟᱹᱞᱟᱹᱭ ᱚᱱᱛᱚᱨ ᱦᱮᱲᱮᱢ, ᱨᱮᱸᱜᱮᱡ ᱠᱚ ᱵᱤᱠᱚ ᱥᱚᱲᱚᱢ ᱦᱮᱲᱮᱢ, ᱠᱟᱹᱢᱤ ᱯᱩᱨᱟᱹᱣ ᱢᱚᱱ ᱛᱤᱨᱯᱤᱫ ᱦᱮᱲᱮᱢ, ᱦᱮᱲᱮᱢ ᱫᱤᱥᱚᱢ ᱱᱟᱛᱚ ᱯᱮᱲᱟ ᱦᱮᱲᱮᱢ᱾ ᱨᱩᱣᱟᱹ ᱦᱟᱹᱥᱩ ᱨᱮ ᱦᱟᱲᱦᱟᱫ ᱦᱮᱲᱮᱢ, ᱩᱯᱟᱹᱥ ᱢᱚᱱᱮ ᱨᱮ ᱥᱮᱨᱮᱧ ᱦᱮᱲᱮᱢ, ᱠᱟᱥᱛᱟᱣ ᱨᱮ ᱢᱮᱫ ᱫᱟᱜ ᱱᱟᱹᱰᱤ ᱦᱮᱲᱮᱢ, ᱟᱸᱜᱚᱪ ᱠᱟᱹᱭ ᱚᱱᱛᱚᱨ ᱨᱤᱞᱟᱹ ᱦᱮᱲᱮᱢ᱾ ᱱᱩᱫᱽᱜᱟᱹᱨ ᱞᱚᱞᱚ ᱨᱮ ᱨᱮᱭᱟᱲ ᱦᱮᱲᱮᱢ, ᱨᱮᱭᱟᱲ ᱨᱟᱵᱟᱝ ᱨᱮ ᱞᱚᱞᱚ ᱦᱮᱲᱮᱢ, ᱫᱚᱥᱢᱟ ᱱᱚᱜᱚᱡ ᱨᱮ ᱢᱚᱱᱮ ᱦᱮᱲᱮᱢ, ᱵᱩᱡᱷᱟᱹᱣ ᱢᱟ ᱯᱷᱮᱫ ᱨᱮ ᱦᱟᱲᱦᱟᱫ ᱦᱮᱲᱮᱢ᱾ ᱦᱮᱲᱦᱮᱫ ᱦᱟᱲᱦᱟᱫ ᱦᱚᱸ ᱦᱟᱲᱦᱟᱫ ᱦᱮᱲᱮᱢ, ᱦᱟᱲᱦᱟᱫ ᱜᱮ ᱥᱟᱹᱨᱤ ᱱᱟᱥᱚᱞ ᱦᱮᱲᱮᱢ, ᱢᱟᱱᱣᱟ ᱦᱚᱯᱚᱱ ᱵᱩᱡᱷᱟᱹᱣ ᱪᱟᱹᱦᱤᱢ, ᱦᱟᱲᱦᱟᱫ ᱥᱩᱢᱵᱽᱨᱟᱹᱣ ᱨᱮᱢ ᱦᱟᱢᱮᱴ ᱦᱮᱲᱮᱢ᱾ ᱦᱟᱲᱦᱟᱫ ᱱᱮᱸᱜᱟ ᱱᱟᱯᱟ ᱰᱟᱱᱴᱷᱟᱣ ᱦᱮᱲᱮᱢ, ᱦᱮᱲᱮᱢ ᱡᱚᱛᱚ ᱥᱮᱡ ᱡᱤᱱᱤᱥ ᱦᱮᱲᱮᱢ, ᱥᱟᱱᱟᱢ ᱠᱷᱚᱱ ᱥᱚᱨᱚᱥ ᱩᱛᱟᱹᱨ ᱦᱮᱲᱮᱢ, ᱤᱥᱚᱨ ᱰᱟᱱᱴᱷᱟᱣ ᱫᱚ ᱱᱤᱨᱟᱹ ᱦᱮᱲᱮᱢ᱾ 16 ᱨᱮᱭᱟᱜ ᱚᱱᱚᱬᱦᱮ, ᱦᱟᱯᱟᱨᱟᱣ᱾ ᱦᱟᱯᱟᱨᱟᱣ ᱢᱚᱱ ᱥᱟᱨ ᱫᱚ ᱪᱟᱠ ᱢᱮ, ᱵᱮᱡᱷᱟ ᱯᱤᱴᱟᱹᱨᱤ ᱛᱮᱫ ᱜᱮ ᱦᱚ ᱵᱟᱡᱟᱣ ᱵᱟᱪᱚ ᱥᱟᱨ ᱫᱚ ᱯᱟᱪᱷᱮ ᱯᱟᱥᱮ ᱫᱚᱲᱦᱟᱭ ᱛᱟᱞᱟᱝ ᱢᱮ ᱫᱮ ᱦᱚ᱾ ᱡᱟᱣᱨᱟ ᱦᱚᱲᱟᱜ ᱨᱚᱲ ᱞᱟᱸᱫᱽ ᱟᱞᱚ ᱞᱩᱛᱩᱨᱟᱜ ᱟᱢ ᱛᱤᱥ ᱦᱚᱸᱜᱮ, ᱢᱤᱫ ᱛᱟᱢ ᱯᱤᱴᱷᱟᱹ ᱥᱟᱶᱜᱮ ᱢᱮᱫ ᱫᱚ ᱞᱚᱦᱟᱱᱛᱤ ᱫᱚᱢ ᱜᱮ᱾ ᱦᱟᱯᱨᱟᱣ ᱢᱚᱱ ᱡᱤᱛ ᱠᱷᱩᱸᱴ ᱮᱢ ᱢᱮ, ᱯᱟᱴᱷᱮ ᱠᱮᱴᱮᱡ ᱰᱟᱸᱰᱷᱟᱣᱟᱱ ᱥᱚᱡᱷᱮ ᱥᱟᱢᱟᱝ ᱛᱟᱢ ᱥᱮᱡ ᱫᱟᱹᱲ ᱢᱮ, ᱵᱮᱡᱷᱟ ᱠᱷᱩᱱᱴᱤ ᱵᱮᱸᱜᱮᱫ ᱟᱢ᱾ ᱡᱟᱹᱱᱩᱢ ᱞᱚᱥᱚᱫ ᱯᱟᱪᱷᱮ ᱫᱷᱤᱨᱤ ᱛᱚᱦᱚᱫ ᱵᱟᱡᱟᱣ ᱵᱚᱛᱮᱡ ᱟᱢ, ᱥᱚᱨᱚᱥᱚᱜ ᱢᱟᱱ ᱦᱩᱭᱟᱢ ᱥᱤᱨᱤ ᱦᱟᱹᱥᱩ ᱵᱟᱡᱟᱣ ᱦᱤᱲᱤᱧ ᱟᱢ᱾ ᱯᱮᱨᱮᱡ ᱱᱚᱣᱟ ᱛᱟᱵᱚ ᱯᱩᱨᱤ ᱦᱟᱯᱟᱨᱟᱣ ᱠᱟᱹᱢᱤ ᱠᱚᱛᱮ, ᱯᱮᱨᱮᱡ ᱱᱚᱣᱟ ᱛᱟᱵᱚ ᱯᱩᱨᱤ ᱦᱟᱯᱟᱨᱟᱣ ᱠᱟᱹᱢᱤ ᱠᱚᱛᱮ, ᱞᱟᱹᱴᱩ ᱥᱮ ᱫᱷᱩᱫᱽᱨᱤ, ᱞᱟᱹᱴᱩ ᱥᱮ ᱠᱷᱩᱫᱽᱨᱤ ᱠᱷᱩᱫᱽᱨᱤ ᱡᱤᱭᱚᱱ ᱯᱩᱨᱤ ᱱᱤᱛ ᱡᱚᱝ ᱢᱮᱱᱛᱮ᱾ 17 ᱨᱮᱱᱟᱜ ᱚᱱᱚᱬᱦᱮ ᱢᱮᱱᱫᱚ ᱢᱩᱪᱟᱹᱫ ᱚᱱᱚᱬᱦᱮ ᱠᱚᱭ ᱡᱚᱝ᱾ ᱫᱮᱞᱟ ᱯᱚᱛᱟᱢ ᱞᱮᱠᱟᱛᱮ ᱟᱛᱢᱟ ᱟᱬᱜᱚᱱ ᱢᱮ, ᱫᱮᱞᱟ ᱥᱮᱨᱢᱟ ᱢᱟᱨᱥᱟᱞ ᱠᱟᱛᱮ ᱨᱮᱭᱟᱲ ᱥᱩᱞᱩᱠ ᱱᱤᱨᱟᱹᱭ ᱟᱱᱛᱮ ᱚᱱᱛᱚᱨ ᱢᱩᱱᱫᱤᱨ ᱨᱮᱜᱮ ᱯᱮᱨᱮᱡ ᱠᱟᱹᱛᱤᱧ ᱢᱮ᱾ ᱫᱮᱞᱟ ᱥᱮᱸᱜᱮᱞ ᱞᱮᱠᱟᱛᱮ ᱠᱟᱹᱭ ᱡᱟᱹᱱᱩᱢ ᱟᱛᱟᱨ ᱢᱮ, ᱠᱩᱨᱟᱹᱱ ᱚᱱᱛᱚᱨ ᱠᱷᱮᱛ ᱨᱮ ᱫᱷᱚᱨᱚᱢ ᱚᱢᱚᱱ ᱚᱢᱚᱱᱚᱜ᱾ ᱫᱮᱞᱟ ᱥᱤᱥᱤᱨ ᱞᱮᱠᱟᱛᱮ ᱵᱤᱥᱣᱟᱹᱥ ᱰᱚᱵ ᱦᱟᱨᱟᱭ ᱢᱮ, ᱰᱟᱵ ᱰᱟᱠᱟᱣᱚᱜ ᱡᱚᱝ ᱫᱷᱚᱨᱚᱢ ᱨᱮ ᱟᱹᱭᱩᱨ ᱥᱩᱯᱩᱜ ᱤᱧ ᱢᱮ᱾ ᱫᱮ ᱦᱚᱨ ᱨᱮ ᱡᱤᱵ ᱚᱪᱚᱣᱟᱜ ᱢᱮ, ᱤᱢᱟᱹᱧ ᱢᱮ ᱦᱚᱱ ᱰᱟᱹᱱ ᱵᱷᱩᱨ ᱨᱮ ᱥᱟᱢᱵᱲᱟᱣᱤᱧ ᱢᱮ, ᱢᱚᱱ ᱛᱤᱧ ᱫᱚ ᱫᱮᱥᱮ ᱥᱚᱲᱟ ᱠᱟᱜ ᱛᱤᱧ ᱢᱮ᱾ ᱚᱱᱚᱬᱦᱮ, ᱵᱟᱦᱟ ᱰᱷᱟᱹᱞᱩᱣᱟᱹ ᱚᱱᱚᱬᱦᱮ ᱯᱟᱲᱦᱟᱣ ᱫᱚ ᱱᱚᱰᱮ ᱜᱮ ᱢᱩᱪᱟᱹᱫ ᱟᱠᱟᱱᱟ᱾ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱟᱹᱭᱠᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱵᱟᱰᱟᱭ ᱦᱚᱪᱚᱧ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱪᱮᱱᱮᱞ ᱦᱚᱸᱵᱚᱱ ᱥᱟᱵᱥᱠᱨᱟᱭᱤᱵ ᱛᱚᱨᱟᱭ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱱᱚᱝᱠᱟᱱ ᱱᱟᱣᱟ ᱱᱟᱣᱟ ᱵᱷᱤᱰᱤᱭᱳ ᱟᱹᱜᱩ ᱠᱟᱛᱮ ᱟᱯᱮ ᱠᱚ ᱥᱟᱢᱟᱝ ᱨᱤᱧ ᱦᱤᱡᱩᱜᱼᱟ᱾ ᱟᱨ ᱞᱟᱭᱤᱠ, ᱥᱮᱭᱟᱨ, ᱠᱚᱢᱮᱱᱴ ᱞᱮᱠᱷᱟᱱ ᱯᱮ ᱤᱧ ᱟᱯᱮ ᱴᱷᱮᱱ ᱠᱷᱚᱱ ᱢᱳᱴᱤᱵᱷᱮᱥᱚᱱ ᱤᱧ ᱧᱟᱢᱟ ᱟᱨ ᱱᱚᱝᱠᱟᱱ ᱠᱷᱚᱱ ᱰᱷᱮᱨ ᱠᱷᱚᱱ ᱰᱷᱮᱨ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ, ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱩᱱᱟᱹᱜ ᱫᱷᱟᱹᱵᱤᱡ ᱛᱮ ᱥᱟᱱᱟᱢ ᱠᱚᱜᱮ ᱫᱚᱦᱲᱟ ᱛᱮ ᱜᱚᱰ ᱟᱨ ᱡᱚᱦᱟᱨ᱾